ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱯᱟᱦᱴᱟ ᱠᱷᱚᱱᱟᱜ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱱᱳᱴᱤᱯᱷᱤᱠᱮᱥᱚᱱ ᱯᱟᱵᱽᱞᱤᱥ ᱟᱠᱟᱱᱟ ᱰᱤᱮᱞᱮᱰ ᱚᱱᱞᱟᱭᱤᱱ ᱮᱰᱢᱤᱥᱚᱱ ᱞᱟᱹᱜᱤᱫ ᱛᱮ᱾ ᱥᱮᱥᱚᱱ ᱫᱚ 2023 ᱠᱷᱚᱱ 2025 ᱥᱮᱥᱚᱱ ᱠᱚ ᱞᱟᱹᱜᱤᱫ ᱛᱮ᱾ ᱵᱤᱥᱮᱥ ᱠᱟᱭᱛᱮ ᱱᱚᱣᱟ ᱵᱷᱤᱰᱤᱭᱳ ᱫᱚ ᱦᱩᱭᱩᱜ ᱠᱟᱱᱟ ᱡᱷᱟᱲᱜᱨᱟᱢ ᱰᱤᱥᱴᱨᱤᱠᱴ ᱨᱮ ᱢᱮᱱᱟᱜ ᱟᱠᱟᱫ ᱨᱟᱢᱜᱚᱲ ᱰᱤᱮᱞᱮᱰ ᱠᱳᱨᱥ ᱥᱟᱱᱛᱟᱞᱤ ᱢᱤᱰᱤᱭᱟᱢ ᱠᱚ ᱞᱟᱹᱜᱤᱫ ᱛᱮ᱾ 18 ᱟᱜᱚᱥᱴ ᱠᱷᱚᱱᱟᱜ ᱚᱱᱞᱟᱭᱤᱱ ᱮᱯᱞᱤᱠᱮᱥᱚᱱ ᱮᱛᱚᱦᱚᱵ ᱟᱠᱟᱱᱟ᱾ ᱞᱟᱹᱭ ᱞᱮᱠᱷᱟᱱ ᱛᱮᱦᱮᱧ ᱠᱷᱚᱱᱟᱜ ᱜᱮ ᱟᱯᱮ ᱳᱭᱮᱵᱥᱟᱭᱤᱴ ᱨᱮ ᱪᱟᱞᱟᱣ ᱠᱟᱛᱮ ᱚᱱᱞᱟᱭᱤᱱ ᱛᱮ ᱮᱰᱢᱤᱥᱚᱱ ᱯᱮ ᱫᱟᱲᱮᱭᱟᱜᱼᱟ᱾ ᱚᱱᱞᱟᱭᱤᱱ ᱮᱯᱞᱤᱠᱮᱥᱚᱱ ᱮᱰᱢᱤᱥᱚᱱ ᱫᱚ ᱜᱟᱱᱚᱜᱚᱜᱼᱟ ᱱᱚᱣᱟ ᱠᱤᱱ ᱵᱟᱱᱟᱨ ᱳᱭᱮᱵᱥᱟᱭᱤᱴ ᱠᱷᱚᱱᱟᱜ᱾ ᱠᱤᱱ ᱳᱭᱮᱵᱥᱟᱭᱤᱴ ᱨᱮᱱᱟᱜ ᱞᱤᱝᱠ ᱫᱚ ᱰᱤᱥᱠᱨᱤᱯᱥᱚᱱ ᱵᱚᱠᱥ ᱨᱤᱧ ᱮᱢᱟᱱᱟ᱾ ᱚᱱᱞᱟᱭᱤᱱ ᱮᱰᱢᱤᱥᱚᱱ ᱫᱚ ᱮᱛᱚᱦᱚᱵ ᱟᱠᱟᱱᱟ 18 ᱟᱜᱚᱥᱴ ᱠᱷᱚᱱᱟᱜ 9 ᱥᱮᱯᱴᱮᱢᱵᱚᱨ ᱦᱟᱹᱵᱤᱡ ᱪᱟᱞᱟᱣ ᱦᱟᱛᱟᱲᱚᱜᱼᱟ᱾ ᱮᱯᱞᱤᱠᱮᱥᱚᱱ ᱯᱷᱤᱡ ᱫᱚ ᱞᱟᱜᱟᱜᱼᱟ 500 ᱴᱟᱠᱟ ᱥᱩᱢᱩᱝ᱾ ᱱᱚᱣᱟ ᱫᱚ ᱥᱩᱫᱷᱩ ᱮᱥᱥᱤ ᱮᱥᱴᱤ ᱠᱚ ᱞᱟᱹᱜᱤᱫ ᱛᱮ᱾ ᱰᱚᱠᱩᱢᱮᱱᱴ ᱠᱚᱫᱚ ᱞᱟᱜᱟᱜᱼᱟ ᱢᱟᱫᱽᱫᱷᱚᱢᱤᱠ ᱨᱮᱱᱟᱜ ᱮᱰᱢᱤᱴ ᱠᱟᱨᱰ, ᱮᱭᱤᱪᱮᱥ ᱢᱟᱨᱠᱥᱤᱴ, ᱯᱷᱚᱴᱳᱠᱚᱯᱤ ᱞᱟᱜᱟᱜᱼᱟ, ᱥᱤᱜᱽᱱᱮᱪᱟᱨ ᱞᱟᱜᱟᱜᱼᱟ, ᱟᱫᱷᱟᱨ ᱠᱟᱨᱰ, ᱠᱟᱥᱴ ᱥᱟᱨᱴᱤᱯᱷᱤᱠᱮᱴ ᱟᱨ ᱰᱚᱢᱤᱥᱤᱭᱟᱞ ᱥᱟᱨᱴᱤᱯᱷᱤᱠᱮᱴ ᱫᱚ ᱞᱟᱜᱟᱜ ᱜᱮᱭᱟ᱾ ᱱᱚᱣᱟ ᱠᱚ ᱰᱚᱠᱩᱢᱮᱱᱴ ᱤᱫᱤ ᱠᱟᱛᱮ ᱚᱱᱞᱟᱭᱤᱱ ᱥᱮᱱᱴᱟᱨ ᱛᱮ ᱪᱟᱞᱟᱣ ᱠᱟᱛᱮ ᱮᱰᱢᱤᱥᱚᱱ ᱫᱟᱲᱮᱭᱟᱜᱼᱟ ᱯᱮ᱾ ᱨᱟᱢᱜᱚᱲ ᱰᱤᱮᱞᱮᱰ ᱠᱳᱨᱥ ᱤᱫᱤ ᱠᱟᱛᱮ ᱯᱷᱩᱞ ᱵᱷᱤᱰᱤᱭᱳ ᱠᱚᱨᱟᱣ ᱟᱠᱟᱫᱟ᱾ ᱚᱱᱟ ᱵᱷᱤᱰᱤᱭᱳ ᱨᱮᱭᱟᱜ ᱞᱤᱝᱠ ᱦᱚᱸ ᱰᱤᱥᱠᱨᱤᱯᱥᱚᱱ ᱵᱚᱠᱥ ᱨᱤᱧ ᱮᱢ ᱟᱠᱟᱫᱟ, ᱚᱸᱰᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱩᱥᱟᱹᱨᱟ ᱜᱮ ᱟᱯᱮ ᱫᱚ ᱚᱱᱞᱟᱭᱤᱱ ᱥᱮᱱᱴᱟᱨ ᱛᱮ ᱪᱟᱞᱟᱣ ᱠᱟᱛᱮ ᱟᱯᱮ ᱮᱰᱢᱤᱥᱚᱱᱚᱜ ᱛᱟᱵᱚᱱ ᱯᱮ᱾ ᱱᱚᱣᱟ ᱤᱫᱤ ᱠᱟᱛᱮ ᱡᱟᱦᱟᱱᱟᱜ ᱠᱩᱠᱞᱤ ᱛᱟᱦᱮᱸ ᱞᱮᱱᱠᱷᱟᱱ ᱟᱯᱮ ᱠᱚᱢᱮᱱᱴ ᱵᱚᱠᱥ ᱨᱮ ᱚᱵᱚᱥᱥᱳᱭ ᱯᱮ ᱠᱩᱞᱤ ᱫᱟᱲᱮᱭᱟᱹᱧᱟ, ᱟᱨ ᱤᱧ ᱨᱤᱠᱟᱹᱭᱟᱹᱧ ᱚᱱᱟ ᱠᱩᱠᱞᱤ ᱠᱚᱨᱮᱱᱟᱜ ᱛᱮᱞᱟ ᱮᱢ ᱞᱟᱹᱜᱤᱫ ᱛᱮ᱾ ᱨᱟᱢᱜᱚᱲ ᱰᱤᱮᱞᱮᱰ ᱠᱚᱞᱮᱡᱽ ᱨᱮᱱᱟᱜ ᱢᱮᱨᱤᱴ ᱞᱤᱥᱴ ᱯᱟᱵᱽᱞᱤᱥ ᱞᱮᱱᱠᱷᱟᱱ ᱨᱤᱠᱟᱹᱭᱟᱹᱧ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ ᱟᱯᱮ ᱠᱚ ᱵᱟᱲᱟᱭ ᱦᱚᱪᱚ ᱞᱟᱹᱜᱤᱫ᱾